ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱞᱚᱜ ᱨᱮ ᱡᱚᱛᱚ ᱠᱚ ᱥᱟᱹᱜᱩᱱ ᱫᱟᱨᱟᱢ᱾ ᱪᱮᱫ ᱞᱮᱠᱟ ᱢᱮᱱᱟᱜ ᱯᱮᱭᱟ? ᱥᱟᱭ ᱱᱟᱯᱟᱭ ᱨᱮᱯᱮ ᱛᱟᱦᱮᱸ ᱠᱚᱜᱼᱟ, ᱟᱨ ᱟᱞᱮ ᱦᱚᱸ ᱱᱟᱯᱟᱭ ᱨᱮᱜᱮ ᱢᱮᱱᱟᱜ ᱞᱮᱭᱟ᱾ ᱟᱨ ᱫᱤᱱ ᱜᱮ ᱚᱱᱟ ᱠᱟᱛᱷᱟ ᱜᱤᱧ ᱨᱤᱯᱤᱴᱮᱜᱼᱟ ᱛᱟᱵᱚ, ᱱᱟᱞᱠᱳ ᱨᱮᱜᱮ ᱢᱮᱱᱟᱜ ᱞᱤᱧᱟ, ᱟᱹᱣᱨᱤ ᱱᱟᱜ ᱞᱤᱧ ᱨᱩᱣᱟᱹᱲᱟ᱾ ᱟᱨ ᱱᱤᱛᱚᱝ ᱫᱚ 4ᱴᱟ ᱥᱟᱰᱮ ᱠᱟᱱᱟ ᱱᱟᱜ ᱟᱹᱭᱩᱵ ᱵᱮᱲᱟ᱾ ᱟᱨ ᱱᱤᱛᱚᱝ ᱫᱚ ᱫᱟᱬᱟᱱ ᱞᱮ ᱚᱰᱚᱠ ᱟᱠᱟᱱᱟ ᱛᱟᱲᱟᱢ ᱛᱮ ᱛᱮᱦᱮᱧ ᱫᱚ᱾ ᱟᱨ ᱱᱩᱠᱩ ᱫᱚ ᱱᱟᱞᱠᱳ ᱰᱤᱭᱩᱴᱤ ᱠᱚ ᱨᱩᱣᱟᱹᱲ ᱠᱟᱱᱟ, ᱱᱤᱛᱚᱝ ᱫᱚ ᱚᱰᱚᱠᱚᱜ ᱠᱟᱱᱟ ᱠᱚ᱾ ᱟᱫᱚ ᱯᱞᱟᱱᱴ ᱥᱮᱫ ᱞᱮ ᱪᱟᱞᱟᱜ ᱠᱟᱱᱟ ᱧᱮᱧᱮᱞ᱾ ᱟᱨ ᱟᱞᱮᱨᱮᱱ ᱛᱮᱦᱮᱧ ᱨᱤᱱ ᱯᱟᱨᱴᱱᱟᱨ ᱠᱚ, ᱜᱮᱝ ᱠᱚ, ᱯᱷᱮᱱ ᱠᱚᱫᱚ ᱢᱮᱱᱟᱜ ᱠᱚᱣᱟ ᱟᱹᱰᱤ ᱜᱟᱱ ᱥᱟᱢᱱᱟ ᱥᱮᱫ ᱨᱮ᱾ ᱟᱨ ᱟᱹᱞᱤᱧ ᱫᱚ ᱵᱟᱹᱵᱩ ᱥᱟᱜ ᱛᱟᱲᱟᱢ ᱟᱠᱟᱫ ᱞᱤᱧ ᱛᱟᱭᱚᱢ ᱛᱟᱭᱚᱢ ᱛᱮ, ᱟᱨ ᱟᱹᱭᱩᱨ ᱟᱠᱟᱫ ᱞᱤᱧᱟ ᱠᱚ ᱱᱟᱜ ᱠᱚ᱾ ᱟᱨ ᱴᱷᱤᱠ ᱜᱮᱭᱟ, ᱫᱮᱠᱷᱟᱣ ᱟᱯᱮ ᱠᱟᱹᱱᱟᱹᱧ ᱱᱟᱦᱟᱜ ᱚᱠᱚᱭ ᱠᱚᱞᱮ ᱪᱟᱞᱟᱜ ᱠᱟᱱᱟ᱾ ᱟᱨ ᱩᱯᱨᱩᱢ ᱠᱚᱦᱚᱸ ᱱᱟᱦᱟᱜ ᱤᱧ ᱮᱢ ᱦᱚᱪᱚ ᱠᱚᱣᱟ᱾ ᱰᱤᱭᱩᱴᱤ ᱠᱷᱚᱱ ᱠᱚ ᱨᱩᱣᱟᱹᱲ ᱠᱟᱱᱟ ᱯᱩᱨᱟᱹ ᱜᱩᱨᱩᱢ ᱜᱩᱨᱩᱢ ᱩᱯᱤ ᱞᱮᱠᱟ᱾ ᱯᱩᱨᱟᱹ ᱠᱚ ᱨᱩᱣᱟᱹᱲ ᱠᱟᱱᱟ᱾ ᱨᱟᱹᱥᱠᱟᱹ ᱜᱮ, ᱠᱟᱹᱢᱤ ᱡᱚᱝ ᱦᱚᱸ ᱞᱟᱸᱜᱟ ᱵᱟᱢ ᱵᱩᱡᱷᱟᱹᱣᱟ, ᱢᱟᱱᱮ ᱥᱟᱸᱜᱮ ᱦᱚᱲ ᱠᱟᱹᱢᱤ ᱠᱷᱟᱱᱮᱢ᱾ ᱡᱚᱴᱟᱣ ᱡᱚᱴᱟᱣ ᱠᱚ ᱨᱩᱣᱟᱹᱲ ᱠᱟᱱᱟ᱾ ᱱᱤᱛᱚᱜ ᱪᱷᱩᱴᱤᱭᱮᱱᱟ ᱠᱚ, ᱮᱱᱟᱝ ᱥᱮᱛᱟᱜ 8ᱴᱟ ᱞᱮᱠᱟ ᱠᱚ ᱪᱟᱞᱟᱣ ᱞᱮᱱᱟ᱾ ᱛᱚ ᱚᱱᱛᱮ ᱜᱮ ᱪᱟᱞᱟᱜ ᱠᱟᱱᱟᱞᱮ ᱱᱟᱦᱟᱜ ᱯᱞᱟᱱᱴ ᱥᱮᱫ᱾ ᱵᱚᱞᱚ ᱢᱟ ᱵᱟᱠᱚ ᱵᱚᱞᱚ ᱦᱚᱪᱚᱣᱟᱜᱼᱟ, ᱟᱫᱚ ᱜᱮᱴ ᱥᱮᱫ ᱠᱷᱚᱱ ᱨᱮᱦᱚᱸ ᱧᱮᱞᱟᱵᱚᱱ ᱱᱟᱦᱟᱜ᱾ ᱱᱟᱞᱠᱳ ᱨᱮᱭᱟᱜ ᱵᱩᱨᱩ ᱫᱚ ᱱᱚᱜᱼᱚᱭ ᱱᱚᱰᱮ ᱠᱷᱚᱱ ᱥᱟᱦᱟᱱ ᱥᱟᱠᱟᱢ ᱫᱟᱹᱛᱟᱹᱱᱤ ᱠᱚᱠᱚ ᱤᱫᱤᱭᱟ᱾ ᱟᱹᱰᱤ ᱩᱥᱩᱞ ᱵᱩᱨᱩ ᱠᱟᱱᱟ᱾ ᱟᱨ ᱱᱚᱛᱮᱱᱟᱜ ᱦᱚᱸ, ᱟᱨ ᱡᱟᱹᱥᱛᱤ ᱱᱟᱦᱟᱜ ᱥᱟᱭᱤᱰ ᱥᱟᱭᱤᱰ ᱛᱮ ᱵᱟᱞᱮ ᱛᱟᱲᱟᱢᱮᱜᱼᱟ᱾ ᱱᱤᱛᱚᱜ ᱦᱚᱲ ᱠᱚ ᱦᱤᱡᱩᱜ ᱠᱟᱱᱟ ᱠᱚ ᱥᱮ ᱠᱟᱹᱢᱤ ᱠᱷᱚᱱ ᱠᱚ ᱨᱩᱣᱟᱹᱲ ᱠᱟᱱᱟ, ᱟᱨ ᱥᱟᱭᱤᱰ ᱥᱟᱭᱤᱰ ᱛᱮ ᱛᱟᱲᱟᱢ ᱞᱮᱠᱷᱟᱱ ᱛᱟᱵᱚ ᱛᱷᱟᱹᱞᱤ ᱠᱟᱱᱟ, ᱟᱹᱰᱤ ᱡᱳᱨ ᱜᱩᱨᱤᱡ ᱢᱮᱱᱟᱜᱼᱟ, ᱢᱟᱱᱮ ᱫᱚ ᱦᱚᱲ ᱜᱩᱨᱤᱡ ᱢᱮᱱᱟᱜᱼᱟ ᱟᱹᱰᱤ ᱡᱳᱨ, ᱚᱱᱟᱛᱮ ᱠᱟᱹᱴᱤᱡ ᱥᱟᱵᱫᱷᱟᱱ ᱟᱛᱮ ᱞᱮ ᱛᱟᱲᱟᱢᱮᱜᱼᱟ᱾ ᱟᱠᱚ ᱫᱚ ᱚᱠᱚᱭ ᱠᱚᱞᱮ ᱦᱮᱡ ᱟᱠᱟᱱᱟ ᱫᱮᱠᱷᱟᱣ ᱧᱚᱜ ᱟᱯᱮᱭᱟᱹᱧ, ᱥᱟᱶᱛᱮ ᱵᱟᱹᱵᱩ ᱨᱮᱱ ᱫᱚ ᱩᱱᱠᱩ ᱪᱤᱞᱤ ᱠᱚ ᱦᱩᱭᱩᱜᱼᱟ, ᱤᱧ ᱨᱮᱱ ᱫᱚ ᱪᱤᱞᱤ ᱠᱚ ᱦᱩᱭᱩᱜᱼᱟ, ᱫᱮᱠᱷᱟᱣ ᱯᱮᱭᱟᱹᱧ ᱦᱟᱸᱜ, ᱦᱮᱸ ᱪᱮ? ᱪᱤᱠᱟᱹᱜ ᱠᱟᱱᱟ ᱠᱚ ᱦᱟᱱᱛᱮ? ᱮ, ᱥᱟᱵᱮ, ᱵᱟᱹᱵᱩ ᱥᱟᱵᱮ ᱢᱮ᱾ ᱟᱨ ᱱᱩᱭ ᱢᱮᱱᱟ ᱵᱟᱹᱵᱩ ᱜᱮ, ᱦᱟᱭ ᱢᱮ ᱵᱟ᱾ ᱟᱨ ᱱᱩᱭ ᱫᱚ ᱦᱟᱭ᱾ ᱵᱟᱨᱭᱟ ᱤᱨᱤᱞ ᱠᱩᱲᱤ, ᱵᱟᱹᱵᱩ ᱨᱮᱱ ᱦᱟᱛᱚᱢ, ᱟᱨ ᱱᱩᱭ ᱫᱚ ᱧᱟᱛᱟᱧ ᱮᱨᱟ ᱫᱟᱹᱭ ᱠᱟᱱᱟᱭ ᱱᱟᱦᱟᱜ᱾ ᱱᱚᱰᱮᱱᱤᱡ ᱜᱮ, ᱱᱟᱞᱠᱳ ᱨᱤᱱᱤᱡ ᱜᱮ᱾ ᱟᱨ ᱱᱩᱭ ᱦᱚᱸ ᱱᱩᱭ ᱫᱚ ᱦᱩᱰᱤᱧ ᱤᱨᱤᱞ ᱠᱩᱲᱤ ᱜᱮ, ᱦᱩᱰᱤᱧᱤᱡ᱾ ᱡᱚᱦᱟᱨ ᱜᱮ᱾ ᱦᱳᱭ᱾ ᱦᱟᱯᱮ᱾ ᱱᱚᱣᱟ ᱫᱚ ᱱᱟᱦᱟᱜ ᱯᱞᱟᱱᱴ ᱦᱚᱨ ᱠᱟᱱᱟ᱾ ᱚᱱᱛᱮ ᱢᱟᱲᱟᱝ ᱥᱮᱫ ᱱᱟᱦᱟᱜ ᱞᱮ ᱪᱟᱞᱟᱜ ᱞᱟᱹᱜᱤᱫ᱾ ᱟᱨ ᱱᱚᱣᱟ ᱫᱚ ᱮᱢᱯᱞᱚᱭ ᱠᱚᱣᱟᱜ ᱚᱯᱷᱤᱥ ᱢᱮᱱᱟᱜᱼᱟ᱾ ᱟᱨ ᱱᱚᱛᱮ ᱫᱚ ᱟᱞᱮ ᱫᱚᱞᱮ ᱪᱟᱞᱟᱜ ᱠᱟᱱᱟ ᱥᱤᱫᱷᱟᱹ ᱱᱟᱦᱟᱜ ᱡᱟᱦᱟᱸ ᱥᱮᱫ ᱨᱮ ᱡᱷᱤ ᱰᱤᱭᱩᱴᱤ ᱠᱟᱱᱟᱭ, ᱚᱱᱛᱮ ᱛᱟᱺᱜᱤ ᱟᱠᱟᱫ ᱞᱮᱭᱟᱭ ᱡᱷᱤ ᱦᱚᱸ᱾ ᱛᱚ ᱚᱱᱛᱮ ᱜᱮ ᱱᱟᱦᱟᱜ ᱪᱟᱞᱟᱜ ᱠᱟᱱᱟᱞᱮ᱾ ᱟᱨ ᱵᱚᱞᱚ ᱢᱟ ᱱᱟᱦᱟᱜ ᱵᱟᱠᱚ ᱵᱚᱞᱚ ᱦᱚᱪᱚ ᱞᱮᱭᱟ᱾ ᱟᱨ ᱵᱷᱤᱛᱟᱹᱨ ᱫᱚ ᱱᱟᱦᱟᱜ, ᱯᱞᱟᱱᱴ ᱵᱷᱤᱛᱟᱹᱨ ᱫᱚ ᱱᱟᱦᱟᱜ ᱟᱞᱮ ᱫᱚ ᱵᱟᱠᱚ ᱵᱚᱞᱚ ᱦᱚᱪᱚ ᱟᱠᱟᱜᱼᱟ, ᱵᱟᱠᱚ ᱵᱚᱞᱚ ᱦᱚᱪᱚ ᱟᱞᱮᱭᱟ᱾ ᱢᱮᱱ ᱫᱚ ᱯᱟᱥ ᱮᱱᱟᱝ ᱠᱚ ᱵᱚᱞᱚ ᱦᱚᱪᱚᱜᱼᱟ, ᱟᱨ ᱟᱞᱮ ᱢᱟ ᱡᱚᱛᱚ ᱮᱠᱮᱱ ᱢᱮᱴᱨᱤᱠ ᱯᱷᱮᱞ ᱠᱚ᱾ ᱮᱠᱪᱩᱭᱮᱞᱤ ᱚᱱᱟ ᱠᱟᱛᱷᱟ ᱫᱚ ᱵᱟᱝᱟ, ᱵᱟᱹᱵᱩ ᱢᱮᱱᱟᱭᱟ ᱥᱮ ᱦᱩᱰᱤᱧ ᱜᱤᱫᱽᱨᱟᱹ ᱫᱚ, ᱚᱸᱰᱮ ᱫᱚ ᱵᱟᱠᱚ ᱵᱚᱞᱚ ᱦᱚᱪᱚᱣᱟᱜᱼᱟ᱾ ᱟᱨ ᱥᱚᱱᱤᱵᱟᱨ ᱫᱤᱱ ᱜᱮ ᱪᱮᱛᱟ ᱠᱚ ᱵᱚᱞᱚ ᱦᱚᱪᱚᱣᱟᱜᱼᱟ᱾ ᱛᱮᱦᱮᱧ ᱢᱟ ᱱᱟᱦᱟᱜ ᱵᱩᱫᱷᱵᱟᱨ ᱫᱤᱱ ᱠᱟᱱᱟ, ᱚᱱᱟᱛᱮ ᱱᱟᱦᱟᱜ ᱵᱟᱞᱮ ᱵᱚᱞᱚᱱᱟ ᱵᱚᱞᱚ ᱫᱚ, ᱜᱮᱴ ᱥᱮᱫ ᱨᱮᱜᱮ ᱱᱟᱦᱟᱜ᱾ ᱪᱤᱠᱟᱹᱜ ᱠᱟᱱᱟ ᱵᱟᱝ? ᱫᱮᱞᱟ, ᱵᱟᱹᱜᱤᱭᱟᱞᱟᱝ ᱠᱟᱱᱟ ᱠᱚ᱾ ᱦᱳᱭ, ᱫᱮᱞᱟ᱾ ᱵᱟᱹᱵᱩ ᱟᱡ ᱠᱟᱠᱟ, ᱡᱚᱦᱟᱨ ᱧᱚᱜ ᱠᱚᱢ᱾ ᱡᱚᱦᱟᱨ ᱜᱮ᱾ ᱟᱨ ᱫᱟᱬᱟᱱ ᱱᱟᱜ ᱟᱹᱜᱩ ᱟᱠᱟᱫ ᱞᱮᱭᱟ ᱟᱡ ᱜᱮ, ᱟᱹᱭᱩᱨ ᱟᱠᱟᱫ ᱞᱮᱭᱟ᱾ ᱦᱟᱱᱛᱮ, ᱦᱟᱱᱮ᱾ ᱯᱞᱟᱱᱴ᱾ ᱯᱩᱞᱤᱥ ᱠᱚ ᱦᱤᱡᱩᱜ ᱠᱟᱱ ᱢᱮᱛᱟ ᱠᱚᱣᱟᱞᱮ ᱵᱚᱢ ᱜᱤᱰᱤ ᱞᱮ ᱦᱮᱡ ᱟᱠᱟᱱᱟ᱾ ᱵᱚᱢ ᱜᱟᱹᱰᱤ? ᱵᱟᱝᱟ, ᱯᱩᱞᱤᱥ ᱠᱚ ᱢᱮᱱ ᱠᱟᱱᱟ, ᱟᱫᱚ ᱱᱩᱠᱩ ᱢᱮᱛᱟ ᱠᱚᱣᱟ ᱵᱚᱢ ᱜᱤᱰᱤ ᱞᱮ ᱦᱮᱡ ᱟᱠᱟᱱᱟ᱾ ᱱᱚᱜᱼᱚᱭ ᱱᱚᱰᱮ ᱱᱚᱣᱟ ᱫᱚ ᱢᱮᱱ ᱜᱮᱴ ᱠᱟᱱᱟ ᱱᱚᱣᱟ ᱫᱚ᱾ ᱱᱟᱞᱠᱳ ᱥᱢᱮᱞᱴᱟᱨ ᱯᱞᱟᱱᱴ᱾ ᱱᱚᱣᱟ ᱫᱚ ᱯᱞᱟᱱᱴ ᱜᱮᱴ᱾ ᱵᱟᱹᱵᱩ ᱛᱤᱠᱤᱱ ᱫᱚᱠᱤᱱ ᱢᱟᱲᱟᱝ ᱮᱱᱟ᱾ ᱟᱨ ᱱᱤᱛᱚᱝ ᱫᱚ ᱨᱩᱣᱟᱹᱲ ᱠᱟᱱᱟ ᱠᱚ ᱯᱩᱨᱟᱹ ᱠᱟᱹᱢᱤ ᱠᱚ, ᱮᱱᱟᱝ ᱡᱟᱦᱟᱸ ᱠᱚ ᱦᱮᱡ ᱞᱮᱱᱟ᱾ ᱛᱚ 5 ᱵᱟᱡᱮ ᱫᱚ ᱪᱷᱩᱴᱤ᱾ ᱪᱮᱫ ᱞᱮᱠᱟ ᱵᱷᱤᱲ, ᱮᱠᱮᱱ ᱠᱟᱹᱢᱤ ᱠᱚ ᱠᱚ ᱨᱩᱣᱟᱹᱲ ᱠᱟᱱᱟ᱾ ᱟᱨ ᱯᱞᱟᱱᱴ ᱠᱷᱚᱱ ᱠᱚ ᱚᱰᱚᱠ ᱮᱱᱟ ᱱᱤᱛᱚᱝ ᱫᱚ᱾ ᱟᱨ ᱱᱚᱣᱟ ᱯᱞᱟᱱᱴ ᱨᱮᱫᱚ ᱟᱞᱩᱢᱤᱱᱤᱭᱟᱢ ᱵᱮᱱᱟᱜ ᱠᱟᱱᱟ ᱛᱟᱵᱚ᱾ ᱱᱚᱣᱟ ᱫᱚ ᱱᱟᱦᱟᱜ ᱜᱚᱨᱢᱮᱱᱴ ᱯᱞᱟᱱᱴ ᱠᱟᱱᱟ, ᱟᱞᱩᱢᱤᱱᱤᱭᱟᱢ ᱯᱞᱟᱱᱴ, ᱥᱢᱮᱞᱴᱟᱨ ᱯᱞᱟᱱᱴ, ᱪᱮᱫ ᱠᱚ ᱤᱝᱞᱤᱥ ᱛᱮ ᱚᱞ ᱟᱠᱟᱱᱟ? ᱱᱟᱞᱠᱳ ᱥᱢᱮᱞᱴᱟᱨ᱾ ᱥᱢᱮᱞᱴᱟᱨ᱾ ᱟᱨ ᱡᱷᱤ ᱫᱤᱫᱤ ᱫᱚ ᱱᱚᱰᱮ ᱜᱮ ᱠᱟᱹᱢᱤ ᱠᱟᱱᱟᱭ, ᱪᱷᱩᱴᱤ ᱚᱰᱚᱠ ᱟᱠᱟᱱᱟᱭ, ᱟᱫᱚ ᱟᱞᱮ ᱜᱮ ᱛᱟᱺᱜᱤ ᱟᱠᱟᱫ ᱞᱮᱭᱟᱭ᱾ ᱤᱭᱩᱱᱤᱯᱷᱚᱨᱢ ᱫᱚ ᱛᱟᱢ ᱱᱚᱝᱠᱟᱱ ᱜᱮᱭᱟ? ᱛᱩᱫ ᱦᱚᱴᱚ ᱠᱟᱫᱟᱢ ᱤᱭᱩᱱᱤᱯᱷᱚᱨᱢ? ᱫᱚᱛᱚ ᱛᱟᱢ᱾ ᱱᱚᱝᱠᱟ ᱜᱮ᱾ ᱱᱚᱰᱮ ᱜᱮ ᱠᱟᱹᱢᱤ ᱠᱟᱱᱟᱭ ᱡᱷᱤ ᱫᱚ᱾ ᱱᱚᱜᱼᱚᱭ ᱱᱚᱝᱠᱟ ᱱᱤᱛᱚᱝ ᱫᱚ ᱯᱩᱨᱟᱹ ᱜᱩᱨᱩᱭ ᱜᱩᱨᱩᱭ ᱠᱚ ᱚᱰᱚᱠᱚᱜ ᱠᱟᱱᱟ ᱟᱨ ᱡᱷᱤ ᱦᱚᱸ ᱚᱰᱚᱠ ᱟᱠᱟᱱᱟ᱾ ᱦᱟᱹᱱᱤ ᱢᱤᱫᱴᱟᱝ ᱛᱮᱧᱟᱝ ᱦᱚᱲ ᱪᱮᱫ ᱪᱤᱞᱤ? ᱦᱳᱭ᱾ ᱱᱩᱭ ᱦᱚᱸ ᱱᱚᱛᱮ ᱠᱷᱚᱱ ᱱᱚᱰᱮ ᱜᱮ ᱠᱟᱹᱢᱤ ᱠᱟᱱᱟᱭ, ᱦᱮᱡ ᱥᱮᱴᱮᱨ ᱮᱱᱟᱭ᱾ ᱚᱱᱟ ᱯᱞᱟᱱᱴ ᱨᱮ ᱪᱮᱫ ᱵᱮᱱᱟᱜ ᱠᱟᱱᱟ? ᱱᱚᱣᱟ ᱯᱞᱟᱱᱴ ᱨᱮ ᱫᱚ ᱟᱞᱩᱢᱤᱱᱤᱭᱟᱢ ᱯᱷᱮᱠᱴᱨᱤ ᱠᱟᱱᱟ᱾ ᱟᱞᱩᱢᱤᱱᱤᱭᱟᱢ ᱯᱷᱮᱠᱴᱨᱤ᱾ ᱱᱚᱣᱟ ᱫᱟᱢᱚᱱᱡᱚᱲᱤ ᱠᱷᱚᱱ ᱟᱞᱩᱢᱤᱱᱤᱭᱟᱢ ᱯᱟᱣᱰᱟᱨ ᱦᱤᱡᱩᱜ ᱠᱟᱱᱛᱮ ᱱᱚᱰᱮ ᱜᱟᱞᱟᱣ ᱠᱟᱛᱮ ᱟᱞᱩᱢᱤᱱᱤᱭᱟᱢ ᱚᱰᱚᱠᱚᱜ ᱠᱟᱱᱟ᱾ ᱟᱹᱰᱤ ᱯᱨᱚᱠᱟᱨ ᱟᱞᱩᱢᱤᱱᱤᱭᱟᱢ ᱚᱰᱚᱠᱚᱜ ᱠᱟᱱᱟ, ᱡᱟᱦᱟᱸ ᱠᱚᱫᱚ ᱠᱤᱪᱷᱩ ᱯᱨᱟᱭᱵᱷᱮᱴ ᱵᱟᱞᱟ ᱠᱚᱣᱟᱜ ᱦᱚᱸ ᱟᱨ ᱠᱤᱪᱷᱩ ᱥᱮᱱᱴᱨᱟᱞ ᱜᱚᱵᱷᱚᱨᱱᱢᱮᱱᱴ ᱯᱞᱟᱱᱴ ᱠᱷᱚᱱ ᱦᱚᱸ ᱦᱤᱡᱩᱜ ᱠᱟᱱᱟ᱾ ᱟᱪᱪᱷᱟ᱾ ᱟᱨ ᱱᱚᱜᱼᱚᱭ ᱱᱚᱝᱠᱟ ᱯᱩᱨᱟᱹ ᱪᱮᱨᱦᱟ ᱫᱟᱨᱮ ᱠᱚ ᱨᱚᱦᱚᱭ ᱟᱠᱟᱜᱼᱟ᱾ ᱟᱨ ᱱᱚᱜᱼᱚᱭ ᱱᱚᱝᱠᱟ ᱪᱟᱣᱞᱮ ᱢᱟᱹᱨᱤᱪ ᱞᱮᱠᱟ ᱡᱚ ᱟᱠᱟᱱᱟ᱾ ᱥᱚ ᱫᱟᱨᱮ ᱠᱟᱱᱟ ᱪᱮᱫ ᱱᱚᱣᱟ? ᱵᱟᱦᱟ ᱠᱟᱱᱟ, ᱪᱮᱫ ᱵᱟᱦᱟ ᱦᱟᱯᱮᱧ ᱦᱤᱲᱤᱧ ᱠᱮᱫᱟ᱾ ᱱᱚᱛᱮ ᱨᱮ ᱵᱟᱦᱟ ᱟᱠᱟᱱᱟ᱾ ᱟᱨ ᱚᱱᱛᱮ ᱠᱷᱚᱱ ᱫᱚ ᱮᱢᱯᱞᱚᱭ ᱠᱚᱣᱟᱜ ᱜᱮᱴ ᱠᱟᱱᱟ, ᱚᱱᱛᱮ ᱠᱷᱚᱱ ᱫᱚ ᱮᱢᱯᱞᱚᱭ ᱠᱚᱠᱚ ᱚᱰᱚᱠ ᱵᱚᱞᱚᱱᱟ᱾ ᱟᱨ ᱱᱚᱛᱮ ᱨᱮᱫᱚ ᱡᱟᱦᱟᱸᱭ ᱠᱚ ᱠᱟᱹᱢᱤ ᱠᱟᱱᱟ ᱠᱚ, ᱩᱱᱠᱩ ᱠᱚ ᱚᱰᱚᱠ ᱵᱚᱞᱚᱱᱟ᱾ ᱮᱞᱩᱢᱤᱱᱤᱭᱟᱢ ᱚᱸᱰᱮ ᱚᱞ ᱟᱠᱟᱱᱟ ᱛᱟᱵᱚᱱ, ᱱᱚᱜᱼᱚᱭ ᱱᱚᱰᱮ᱾ ᱱᱚᱜᱼᱚᱭ ᱱᱚᱰᱮ ᱮᱞᱩᱢᱤᱱᱤᱭᱟᱢ ᱠᱳᱢᱯᱟᱱᱤ ᱞᱤᱢᱤᱴᱮᱰ᱾ ᱪᱚᱞᱚ ᱵᱚᱱ, ᱟᱞᱮ ᱨᱮᱱ ᱚᱰᱤᱭᱮᱱᱥ ᱠᱚ ᱱᱩᱠᱩ, ᱟᱞᱮ ᱨᱮᱱ ᱛᱮᱦᱮᱧ ᱨᱮᱱ ᱯᱟᱨᱴᱱᱟᱨ, ᱫᱟᱬᱟᱱ ᱯᱟᱨᱴᱱᱟᱨ᱾ ᱵᱷᱤᱰᱤᱭᱳ᱾